ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱹᱰᱤ ᱢᱟᱨᱟᱝ ᱠᱟᱛᱷᱟᱧ ᱞᱟᱹᱭ ᱞᱟᱹᱜᱤᱫᱼᱟ, ᱪᱮᱫᱟᱜ ᱥᱮ ᱱᱚᱣᱟ ᱜᱷᱚᱴᱚᱱᱟ ᱫᱚ ᱦᱟᱸᱜ ᱜᱚᱴᱟ ᱟᱹᱛᱩ ᱫᱤᱥᱚᱢ ᱨᱮᱜᱮ ᱦᱩᱭᱩᱜ ᱠᱟᱱᱟ, ᱢᱮᱱᱠᱷᱟᱱ ᱵᱟᱵᱚᱱ ᱢᱟᱨᱠ ᱜᱚᱫ ᱠᱟᱜᱼᱟ᱾ ᱛᱚ ᱚᱱᱟ ᱠᱷᱟᱹᱛᱤᱨ ᱛᱮᱦᱮᱧ ᱡᱟᱦᱟᱸ ᱠᱟᱛᱷᱟᱧ ᱞᱟᱹᱭᱟ, ᱡᱟᱦᱟᱸᱭ ᱠᱚᱯᱮ ᱡᱟᱹᱯᱤᱫ ᱠᱟᱜᱼᱟ ᱮᱵᱷᱮᱱᱚᱜ ᱛᱟᱵᱚᱱ ᱯᱮ, ᱟᱨ ᱡᱟᱦᱟᱸᱭ ᱠᱚ ᱡᱩᱫᱤ ᱱᱤᱛᱚᱜ ᱫᱷᱟᱹᱵᱤᱡ ᱟᱹᱣᱨᱤ ᱯᱮ ᱪᱤᱨᱜᱟᱹᱞᱚᱜᱼᱟ, ᱛᱚᱵᱮ ᱫᱚ ᱪᱤᱨᱜᱟᱹᱞᱚᱜ ᱛᱟᱵᱚᱱ ᱯᱮ᱾ ᱛᱚ ᱠᱟᱛᱷᱟ ᱫᱚ ᱦᱩᱭᱩᱜ ᱠᱟᱱᱟ, ᱟᱵᱚ ᱟᱹᱫᱤᱵᱟᱹᱥᱤ ᱦᱚᱲ, ᱟᱵᱚ ᱥᱟᱱᱛᱟᱲ ᱦᱚᱲ, ᱪᱷᱟᱹᱛᱤᱠ ᱫᱚᱠᱚ ᱢᱮᱛᱟ ᱵᱚᱱ ᱠᱟᱱᱟ ᱵᱚᱠᱟ ᱦᱚᱲ ᱠᱟᱱᱟ ᱵᱚᱱ᱾ ᱵᱚᱠᱟ ᱦᱚᱲ ᱠᱟᱱᱟ ᱵᱚᱱ᱾ ᱪᱷᱟᱹᱛᱤᱠ ᱦᱚᱲ ᱴᱷᱮᱡ ᱚᱠᱟ ᱞᱮᱠᱟ ᱵᱚᱱ ᱥᱳᱥᱚᱱ ᱦᱚᱪᱚᱜ ᱠᱟᱱᱟ, ᱚᱱᱟ ᱨᱮᱱᱟᱜ ᱢᱤᱫ ᱮᱠᱡᱟᱢᱯᱚᱞ ᱤᱧ ᱞᱟᱹᱭᱟ ᱛᱮᱦᱮᱧ ᱱᱚᱣᱟ ᱵᱷᱤᱰᱤᱭᱳ ᱨᱮ᱾ ᱚᱸᱰᱮ ᱠᱷᱚᱡ ᱜᱮ ᱟᱯᱮ ᱥᱤᱠᱷᱱᱟᱹᱛᱚᱜ ᱛᱟᱵᱚᱱ ᱯᱮ, ᱟᱨ ᱡᱷᱚᱛᱚ ᱦᱚᱲ ᱟᱯᱮ ᱟᱹᱛᱩ ᱫᱤᱥᱚᱢ ᱨᱮ ᱨᱤᱞᱮᱴᱚᱜ ᱛᱟᱵᱚᱱ ᱯᱮ ᱟᱯᱮᱭᱟᱜ ᱠᱟᱹᱢᱤ ᱦᱚᱨᱟ ᱨᱮ, ᱡᱮ ᱤᱧ ᱪᱷᱟᱹᱛᱤᱠ ᱴᱷᱮᱱ ᱠᱷᱚᱱ ᱵᱟᱹᱧ ᱥᱳᱥᱚᱱ ᱦᱚᱪᱚᱜ ᱠᱟᱱᱟ ᱛᱚ, ᱵᱟᱹᱧ ᱦᱚᱭᱨᱟᱱ ᱦᱚᱪᱚᱜ ᱠᱟᱱᱟ ᱛᱚ, ᱴᱟᱠᱟ ᱯᱩᱭᱥᱟᱹ ᱵᱟᱹᱧ ᱢᱟᱹᱨᱩ ᱦᱚᱪᱚᱜ ᱠᱟᱱᱟ ᱛᱚ᱾ ᱛᱚ ᱚᱱᱟ ᱫᱚ ᱟᱯᱮ ᱟᱯᱮ ᱛᱮᱜᱮ ᱵᱷᱟᱹᱵᱤᱜ ᱛᱟᱵᱚᱱ ᱯᱮ᱾ ᱤᱧ ᱫᱚ ᱢᱤᱫᱴᱟᱝ ᱜᱷᱚᱴᱚᱱᱟᱧ ᱞᱟᱹᱭ ᱟᱯᱮ ᱛᱟᱵᱚᱱᱟ, ᱚᱱᱟ ᱜᱷᱚᱴᱚᱱᱟ ᱨᱮ ᱚᱠᱟ ᱞᱮᱠᱟ ᱢᱤᱫ ᱪᱷᱟᱹᱛᱤᱠ ᱦᱚᱲ ᱟᱵᱚ ᱥᱟᱱᱛᱟᱲ ᱦᱚᱲᱮ ᱦᱚᱭᱨᱟᱱᱮᱫ ᱠᱚᱣᱟᱭ, ᱚᱱᱟ ᱠᱟᱛᱷᱟ ᱜᱮ ᱛᱮᱦᱮᱧᱤᱧ ᱞᱟᱹᱭ ᱥᱚᱫᱚᱨ ᱞᱟᱹᱜᱤᱫᱼᱟ᱾ ᱛᱚ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱮᱫ ᱨᱤᱭᱮᱞ ᱠᱟᱛᱷᱟ ᱞᱟᱹᱭ ᱥᱟᱱᱟᱧ ᱠᱟᱱᱟ, ᱚᱱᱟ ᱫᱚ ᱦᱟᱸᱜ ᱯᱮ ᱴᱷᱤᱠᱟᱹ ᱫᱟᱲᱮᱭᱟᱜᱼᱟ᱾ ᱛᱚ ᱠᱟᱛᱷᱟ ᱫᱚ ᱦᱩᱭᱩᱜ ᱠᱟᱱᱟ, ᱢᱤᱫᱴᱟᱝ ᱟᱞᱮ ᱥᱮᱫ ᱨᱮ ᱢᱤᱫᱴᱟᱝ ᱱᱚᱝᱠᱟᱱ ᱦᱚᱲ ᱢᱮᱱᱟᱭᱟ, ᱪᱷᱟᱹᱛᱤᱠ ᱦᱚᱲ ᱠᱟᱱᱟᱭ᱾ ᱩᱱᱤ ᱫᱚ ᱟᱵᱚ ᱥᱟᱱᱛᱟᱲ ᱦᱚᱲ ᱫᱚ ᱵᱟᱦᱨᱮ ᱫᱤᱥᱚᱢ ᱠᱟᱹᱢᱤ ᱵᱷᱮᱡᱟ ᱠᱚᱣᱟᱭ᱾ ᱵᱟᱦᱨᱮ ᱫᱤᱥᱚᱢ ᱢᱮᱱᱫᱚ ᱟᱣᱩᱴ ᱚᱯᱷ ᱥᱴᱮᱴ, ᱥᱴᱮᱴ ᱵᱟᱦᱨᱮ ᱛᱮ ᱵᱷᱮᱡᱟ ᱠᱚᱣᱟᱭ, ᱡᱟᱦᱟᱸ ᱥᱮᱫ ᱠᱤ ᱛᱟᱢᱤᱞᱱᱟᱰᱩ ᱦᱩᱭᱮᱱ, ᱟᱨ ᱵᱟᱝ ᱦᱟᱭᱫᱨᱟᱵᱟᱫᱽ ᱦᱩᱭᱮᱱ, ᱟᱨ ᱵᱟᱝ ᱜᱩᱡᱽᱨᱟᱴ ᱦᱩᱭᱮᱱ, ᱢᱩᱢᱵᱟᱭ ᱦᱩᱭᱮᱱ, ᱯᱩᱱᱮ ᱦᱩᱭᱮᱱ, ᱡᱟᱦᱟᱸ ᱠᱚᱨᱮ ᱜᱮ ᱦᱟᱸᱜ ᱵᱟᱦᱨᱮ ᱥᱴᱮᱴ ᱛᱮ ᱵᱷᱮᱡᱟ ᱠᱚᱣᱟᱭ ᱠᱟᱹᱢᱤ᱾ ᱩᱱᱤ ᱟᱹᱰᱤ ᱫᱤᱱ ᱠᱷᱚᱱᱤᱧ ᱧᱮᱞ ᱠᱮᱫᱮᱭᱟ, ᱪᱷᱟᱹᱛᱤᱠ ᱦᱚᱲ ᱫᱚ ᱵᱟᱭ ᱵᱷᱮᱡᱟ ᱠᱚᱣᱟᱭ, ᱢᱮᱱᱫᱚ ᱟᱡ ᱡᱟᱦᱟᱸ ᱠᱟᱥᱴ ᱨᱤᱱᱤᱡ ᱦᱚᱲ ᱠᱟᱱᱟᱭ, ᱚᱱᱟ ᱠᱟᱥᱴ ᱨᱤᱱ ᱦᱚᱲ ᱫᱚ ᱵᱟᱭ ᱵᱷᱮᱡᱟ ᱠᱟᱜ ᱠᱚᱣᱟᱭ, ᱠᱤ ᱮᱴᱟᱜ ᱠᱟᱥᱴ ᱨᱤᱱ ᱦᱚᱲ ᱦᱚᱸ ᱵᱟᱭ ᱵᱷᱮᱡᱟ ᱠᱚᱣᱟᱭ, ᱠᱷᱟᱹᱞᱤ ᱥᱟᱱᱛᱟᱲ ᱦᱚᱲ ᱜᱮ ᱵᱷᱮᱡᱟᱭᱮᱫ ᱠᱚᱣᱟᱭ᱾ ᱛᱚ ᱚᱸᱰᱮ ᱠᱷᱚᱱᱤᱧ ᱴᱷᱤᱠᱟᱹ ᱠᱮᱫᱮᱭᱟ, ᱢᱟᱨᱠ ᱠᱮᱫᱮᱭᱟᱹᱧ, ᱱᱩᱭ ᱫᱚ ᱪᱮᱫ ᱥᱟᱱᱛᱟᱲ ᱦᱚᱲ ᱫᱚ ᱫᱟᱭᱟ ᱜᱮ ᱧᱮᱞᱮᱫ ᱠᱚᱣᱟᱭ, ᱥᱮ ᱩᱱᱠᱩ ᱩᱯᱠᱟᱹᱨ ᱥᱟᱱᱟᱭᱮ ᱠᱟᱱᱟ, ᱩᱱᱠᱩ ᱠᱟᱹᱴᱤᱡ ᱠᱚ ᱠᱟᱹᱢᱤ ᱠᱚᱠᱚ ᱧᱟᱢ ᱢᱟ, ᱚᱱᱟ ᱠᱷᱟᱹᱛᱤᱨ ᱩᱱᱤᱭ ᱵᱷᱮᱡᱟᱭᱮᱫ ᱠᱚᱣᱟᱭ᱾ ᱚᱱᱟ ᱯᱟᱹᱪᱷᱞᱟᱹ ᱨᱮ ᱡᱚᱠᱷᱚᱱᱤᱧ ᱪᱷᱩᱴᱟᱹᱣᱮᱱᱟ, ᱵᱟᱰᱟᱭ ᱠᱮᱜᱼᱟᱹᱧ ᱥᱟᱱᱛᱟᱲ ᱦᱚᱲ ᱫᱚᱠᱚ ᱵᱚᱠᱟ ᱜᱮ ᱠᱷᱟᱹᱛᱤᱨ ᱩᱱᱤ ᱫᱚᱭ ᱵᱷᱮᱡᱟᱭᱮᱫ ᱠᱚᱣᱟᱭ᱾ ᱟᱨ ᱪᱷᱟᱹᱛᱤᱠ ᱦᱚᱲ ᱡᱩᱫᱤ ᱵᱷᱮᱡᱟ ᱠᱚᱣᱟᱭ, ᱩᱱᱠᱩ ᱫᱚ ᱴᱟᱠᱟ ᱯᱩᱭᱥᱟᱹ ᱡᱩᱫᱤ ᱵᱟᱢ ᱮᱢᱟᱭᱟ, ᱩᱱᱤ ᱫᱚᱭ ᱞᱟᱹᱭ ᱨᱩᱣᱟᱹᱲᱟᱭ, ᱟᱨ ᱵᱟᱝ ᱟᱢ ᱥᱟᱞᱟᱜ ᱮ ᱛᱟᱯᱟᱢ ᱫᱟᱲᱮᱭᱟᱜᱼᱟᱭ᱾ ᱟᱵᱚ ᱥᱟᱱᱛᱟᱲ ᱦᱚᱲ ᱫᱚ ᱯᱩᱭᱥᱟᱹᱢ ᱢᱟᱹᱨᱩ ᱛᱟᱭ ᱨᱮᱦᱚᱸ, ᱯᱩᱭᱥᱟᱹᱢ ᱦᱟᱛᱟᱣ ᱛᱟᱭ ᱨᱮᱦᱚᱸ, ᱯᱩᱭᱥᱟᱹ ᱵᱟᱢ ᱮᱢᱟᱭ ᱨᱮᱦᱚᱸ ᱴᱷᱤᱠ ᱜᱮᱭᱟ, ᱱᱟᱥᱮᱱᱟᱜ ᱡᱩᱫᱤᱢ ᱫᱷᱚᱢᱠᱟᱣ ᱜᱚᱫ ᱠᱟᱭᱟ, ᱞᱟᱹᱭᱟᱭ, "ᱛᱟᱦᱮᱱᱚᱜ ᱮ, ᱡᱚᱢ ᱦᱚᱪᱚᱱᱟᱜ ᱚᱱᱟ ᱯᱩᱭᱥᱟᱹ, ᱛᱤᱱᱟᱹᱜ ᱮ ᱠᱤᱥᱟᱹᱬᱚᱜ ᱠᱟᱱᱟᱭ", ᱚᱱᱠᱟ ᱵᱷᱟᱹᱵᱤ ᱠᱟᱛᱮ ᱟᱫᱚᱭ ᱫᱩᱲᱩᱵ ᱫᱚᱦᱚᱜᱼᱟᱭ᱾ ᱥᱟᱹᱨᱤᱜᱮ ᱛᱤᱱᱟᱹᱜ ᱮ ᱠᱤᱥᱟᱹᱬᱚᱜ ᱠᱟᱱᱟᱭ, ᱩᱱᱤ ᱫᱚ ᱚᱱᱟ ᱠᱟᱹᱴᱤᱡ ᱠᱟᱹᱴᱤᱡ ᱯᱩᱭᱥᱟᱹ ᱛᱮᱜᱮ ᱩᱱᱤ ᱫᱚᱭ ᱠᱤᱥᱟᱹᱬᱚᱜ ᱠᱟᱱᱟᱭ, ᱢᱮᱱᱠᱷᱟᱱ ᱟᱢ ᱫᱚ ᱤᱱᱠᱟᱹ ᱜᱮᱢ ᱛᱟᱦᱮᱱᱟ᱾ ᱛᱚ ᱠᱟᱛᱷᱟ ᱱᱚᱝᱠᱟ ᱠᱟᱱᱟ, ᱟᱞᱮ ᱥᱮᱫ ᱨᱮᱱ ᱢᱤᱢᱤᱫᱴᱟᱝ ᱜᱤᱫᱽᱨᱟᱹ ᱠᱚ ᱪᱟᱞᱟᱣ ᱟᱠᱟᱱᱟ ᱩᱱᱤᱭᱟᱜ ᱠᱟᱛᱷᱟ ᱛᱮ ᱵᱟᱦᱨᱮ ᱥᱴᱮᱴ ᱠᱟᱹᱢᱤ, 5 ᱥᱮᱨᱢᱟ ᱠᱚ ᱛᱟᱦᱮᱸ ᱠᱟᱱᱟ, 3 ᱥᱮᱨᱢᱟ ᱠᱚ ᱛᱟᱦᱮᱸ ᱟᱠᱟᱱᱟ᱾ ᱡᱚᱠᱷᱚᱱ ᱪᱟᱞᱟᱜ ᱡᱚᱠᱷᱟᱡ ᱮ ᱢᱮᱛᱟ ᱠᱚᱣᱟᱭ, ᱫᱚᱨᱢᱟ ᱦᱩᱭᱩᱜ ᱠᱟᱱᱟ 15,000, 20,000, 8 ᱜᱷᱚᱱᱴᱟ ᱰᱤᱭᱩᱴᱤ, ᱚᱱᱮ ᱚᱱᱠᱟ᱾ ᱫᱚᱨᱢᱟ ᱫᱚ ᱛᱮᱦᱮᱧ ᱫᱷᱟᱹᱵᱤᱡ ᱩᱱᱤᱭᱟᱜ ᱢᱚᱪᱟ ᱠᱷᱚᱡ ᱟᱹᱣᱨᱤᱧ ᱟᱸᱡᱚᱢᱟ, 5,000, 10,000, ᱱᱚᱝᱠᱟᱱ ᱫᱚᱨᱢᱟ ᱫᱚ ᱵᱟᱹᱧ ᱟᱸᱡᱚᱢ ᱠᱟᱜᱼᱟ᱾ 15,000ᱤᱧ ᱟᱸᱡᱚᱢ ᱠᱟᱜᱼᱟ, 20,000ᱤᱧ ᱟᱸᱡᱚᱢ ᱠᱟᱜᱼᱟ, 25,000ᱤᱧ ᱟᱸᱡᱚᱢ ᱠᱟᱜᱼᱟ, 30,000ᱤᱧ ᱟᱸᱡᱚᱢ ᱠᱟᱜᱼᱟ, ᱦᱟᱱᱛᱮᱧ ᱟᱸᱡᱚᱢ ᱠᱟᱜᱼᱟ᱾ ᱱᱩᱠᱩ ᱞᱮᱵᱚᱨ ᱠᱚᱣᱟᱜ ᱫᱚᱨᱢᱟ ᱜᱮ ᱚᱱᱠᱟ᱾ ᱟᱪᱪᱷᱟ, ᱴᱷᱤᱠ ᱜᱮᱭᱟ, ᱩᱱᱠᱩ ᱞᱮᱵᱚᱨ ᱠᱚᱦᱚᱸ ᱟᱡ ᱥᱟᱢᱟᱝ ᱨᱮᱜᱮ ᱢᱮᱛᱟ ᱠᱚᱣᱟᱭ, ᱤᱧ ᱦᱚᱸᱧ ᱟᱸᱡᱚᱢ ᱠᱟᱜᱼᱟ᱾ ᱛᱚ ᱩᱱᱠᱩ ᱞᱮᱵᱚᱨ ᱠᱚᱦᱚᱸ ᱠᱚ ᱯᱟᱹᱛᱭᱟᱹᱜ ᱜᱮᱭᱟ, ᱦᱳᱭ, ᱩᱱᱟᱹᱜ ᱠᱟᱛᱮᱫ ᱫᱚᱨᱢᱟ ᱠᱷᱟᱱ ᱫᱚ ᱟᱞᱮ ᱦᱚᱸᱞᱮ ᱪᱟᱞᱟᱜ ᱜᱮᱭᱟ᱾ ᱴᱷᱤᱠ ᱜᱮᱭᱟ, ᱛᱚᱵᱮ ᱩᱱᱟᱹᱜ ᱠᱟᱛᱮᱫ ᱫᱚᱨᱢᱟ, ᱤᱧ ᱢᱤᱫᱴᱟᱝ ᱦᱤᱥᱟᱹᱵᱤᱧ ᱞᱟᱹᱭᱟᱯᱮ ᱠᱟᱱ ᱛᱟᱵᱚᱱᱟ᱾ ᱡᱩᱫᱤ ᱢᱤᱫᱴᱟᱝ ᱦᱚᱲ ᱡᱩᱫᱤ 15,000 ᱠᱟᱛᱮᱫ ᱜᱮ ᱫᱚᱨᱢᱟ, ᱢᱤᱱᱤᱢᱟᱢ ᱟᱡᱟᱜ ᱞᱟᱹᱭ ᱞᱮᱠᱟᱛᱮ ᱚᱱᱟ ᱠᱟᱛᱷᱟᱧ ᱥᱟᱵᱮᱜᱼᱟ, ᱢᱤᱱᱤᱢᱟᱢ 15,000 ᱜᱮ ᱧᱟᱢᱮᱜᱼᱟᱭ, ᱩᱱᱤ ᱡᱩᱫᱤ ᱡᱚᱢ ᱠᱟᱛᱮᱫ, ᱨᱩᱢ ᱵᱷᱟᱲᱟ ᱮᱢ ᱠᱟᱛᱮᱫ ᱟᱨ ᱫᱚᱛᱚ ᱯᱮᱱᱴ ᱠᱤᱨᱤᱧ ᱠᱟᱛᱮᱫ ᱦᱚᱸ ᱡᱟᱹᱥᱛᱤ ᱫᱚ 5,000 ᱜᱟᱱ ᱜᱮ ᱠᱷᱚᱨᱪᱟᱜᱼᱟ᱾ 10,000 ᱴᱟᱠᱟ ᱫᱚ ᱵᱟᱧᱪᱟᱜ ᱜᱮᱭᱟ᱾ 10,000 ᱴᱟᱠᱟ ᱡᱩᱫᱤ ᱵᱟᱧᱪᱟᱜᱼᱟ, 10,000 ᱴᱟᱠᱟ ᱠᱟᱛᱮᱫ ᱢᱤᱫ ᱥᱮᱨᱢᱟ ᱨᱮ 1,20,000 ᱴᱟᱠᱟ ᱵᱟᱧᱪᱟᱜᱼᱟ, 5 ᱥᱮᱨᱢᱟ ᱨᱮ ᱵᱟᱧᱪᱟᱜᱼᱟ 6 ᱞᱟᱠᱷ ᱴᱟᱠᱟ᱾ 6 ᱞᱟᱠᱷ ᱴᱟᱠᱟ 5 ᱥᱮᱨᱢᱟ ᱨᱮ ᱵᱟᱧᱪᱟᱜᱼᱟ᱾ 5 ᱥᱮᱨᱢᱟ ᱠᱚ ᱠᱟᱹᱢᱤ ᱠᱟᱜᱼᱟ, ᱢᱤᱢᱤᱫᱴᱟᱝ ᱜᱤᱫᱽᱨᱟᱹ ᱢᱮᱱᱟᱜ ᱠᱚᱣᱟ, ᱢᱮᱱᱠᱷᱟᱱ ᱟᱠᱚ ᱴᱷᱮᱡ ᱱᱤᱛᱚᱜ 6 ᱞᱟᱠᱷ ᱡᱟᱭᱜᱟ ᱨᱮ 6 ᱴᱟᱠᱟ ᱦᱚᱸ ᱵᱟᱹᱱᱩᱜ ᱠᱟᱜᱼᱟ᱾ ᱟᱪᱪᱷᱟ, ᱴᱷᱤᱠ ᱜᱮᱭᱟ, 6 ᱞᱟᱠᱷ ᱠᱟᱛᱷᱟ ᱵᱟᱵᱚᱱ ᱥᱟᱵᱟ, 6 ᱞᱟᱠᱷ ᱨᱮᱱᱟᱜ ᱟᱫᱷᱟ ᱡᱩᱫᱤ 5,000 ᱠᱟᱛᱮᱫ ᱜᱮᱵᱚᱱ ᱦᱤᱥᱟᱹᱵᱟ, 5,000 ᱠᱟᱛᱮᱫ ᱡᱩᱫᱤ ᱵᱟᱧᱪᱟᱜᱼᱟ ᱢᱤᱫ ᱪᱟᱸᱫᱚ ᱨᱮ, ᱛᱚᱵᱮ 5,000 ᱠᱟᱛᱮᱫ ᱠᱷᱟᱱ ᱫᱚ ᱛᱚ 60,000 ᱴᱟᱠᱟ ᱵᱟᱧᱪᱟᱜᱼᱟ ᱢᱤᱫ ᱥᱮᱨᱢᱟ ᱨᱮ᱾ 60,000 ᱠᱟᱛᱮᱫ ᱠᱷᱟᱱ ᱫᱚ 5 ᱥᱮᱨᱢᱟ ᱨᱮ ᱵᱟᱧᱪᱟᱜᱼᱟ 3 ᱞᱟᱠᱷ ᱴᱟᱠᱟ᱾ ᱚᱱᱟ ᱨᱮᱱᱟᱜ 6 ᱞᱟᱠᱷ ᱨᱮᱱᱟᱜ ᱟᱫᱷᱟ 3 ᱞᱟᱠᱷ ᱴᱟᱠᱟ᱾ 3 ᱞᱟᱠᱷ ᱴᱟᱠᱟ ᱢᱮᱱᱟᱜᱼᱟ, ᱩᱱᱠᱩ ᱴᱷᱮᱡ ᱱᱤᱛᱚᱜ ᱵᱟᱹᱱᱩᱜᱼᱟ᱾ ᱩᱱᱠᱩᱣᱟᱜ ᱚᱲᱟᱜ ᱡᱟᱦᱟᱸ ᱞᱮᱠᱟ ᱛᱟᱦᱮᱸ ᱠᱟᱱᱟ, ᱩᱱᱠᱩ ᱡᱟᱦᱟᱸᱭᱟᱜ ᱜᱤᱫᱽᱨᱟᱹᱣᱟᱜ ᱠᱟᱛᱷᱟᱧ ᱞᱟᱹᱭᱮᱜᱼᱟ, ᱡᱟᱦᱟᱸᱭ ᱠᱚ ᱠᱟᱹᱢᱤ ᱠᱚ ᱪᱟᱞᱟᱣ 5 ᱥᱮᱨᱢᱟ ᱞᱟᱦᱟᱨᱮ, ᱩᱱᱠᱩᱣᱟᱜ ᱚᱲᱟᱜ ᱡᱟᱦᱟᱸ ᱞᱮᱠᱟ ᱛᱟᱦᱮᱸ ᱠᱟᱱᱟ, ᱱᱤᱛ ᱦᱚᱸ ᱤᱱᱠᱟᱹ ᱚᱲᱟᱜ ᱜᱮ ᱢᱮᱱᱟᱜᱼᱟ᱾ ᱱᱤᱛ ᱟᱠᱚᱣᱟᱜ ᱵᱟᱞᱟᱱᱥ ᱡᱟᱦᱟᱸ ᱛᱤᱱᱟᱹᱜ ᱢᱮᱱᱟᱜᱼᱟ, ᱟᱠᱚᱣᱟᱜ ᱯᱚᱠᱮᱴ ᱨᱮ ᱡᱟᱦᱟᱸ ᱛᱤᱱᱟᱹᱜ ᱯᱩᱭᱥᱟᱹ ᱢᱮᱱᱟᱜᱼᱟ, ᱢᱟᱲᱟᱝ ᱦᱚᱸ ᱤᱱᱟᱹᱜ ᱜᱮ ᱛᱟᱦᱮᱸ ᱠᱟᱱᱟ᱾ ᱪᱮᱫ ᱦᱚᱸ ᱯᱷᱚᱨᱚᱠ ᱫᱚ ᱵᱟᱝᱟ, ᱪᱮᱫ ᱦᱚᱸ ᱯᱷᱚᱨᱚᱠ ᱫᱚ ᱵᱟᱝᱟ᱾ ᱚᱱᱟ 5 ᱥᱮᱨᱢᱟ ᱨᱮᱱᱟᱜ ᱯᱩᱭᱥᱟᱹ ᱚᱠᱟᱭᱮᱱᱟ, ᱩᱱᱠᱩ ᱦᱚᱸ ᱦᱤᱥᱟᱹᱵ ᱛᱮ ᱵᱟᱠᱚ ᱧᱟᱢ ᱫᱟᱲᱮᱭᱟᱜᱼᱟ᱾ ᱢᱮᱱᱠᱷᱟᱱ ᱩᱱᱤ ᱡᱟᱦᱟᱸᱭ ᱦᱚᱲᱮ ᱵᱷᱮᱡᱟᱭᱮᱫ ᱠᱚᱣᱟᱭ ᱟᱣᱩᱴ ᱚᱯᱷ ᱥᱴᱮᱴ, ᱩᱱᱤᱭᱟᱜ ᱚᱲᱟᱜ ᱫᱚ, ᱩᱱᱤᱭᱟᱜ ᱪᱟᱹᱞᱤ ᱪᱚᱞᱚᱱ ᱫᱚ ᱡᱷᱚᱛᱚ ᱵᱚᱫᱚᱞ ᱟᱠᱟᱱᱟ᱾ ᱩᱱᱤᱭᱟᱜ ᱚᱲᱟᱜ ᱦᱚᱸ ᱵᱚᱫᱚᱞ ᱟᱠᱟᱱᱟ, ᱩᱱᱤ ᱴᱷᱮᱡ ᱜᱟᱹᱰᱤ ᱢᱚᱴᱚᱨ ᱦᱚᱸ ᱵᱚᱫᱚᱞ ᱟᱠᱟᱱᱟ, ᱩᱱᱤᱭᱟᱜ ᱮᱠᱟᱣᱩᱱᱴ ᱨᱮ ᱯᱩᱭᱥᱟᱹ ᱦᱚᱸ ᱵᱚᱫᱚᱞ ᱟᱠᱟᱱᱟ᱾ ᱛᱚᱵᱮ ᱫᱚ ᱢᱤᱫᱴᱟᱝ ᱦᱚᱲ ᱚᱲᱟᱜ ᱨᱮ ᱛᱟᱦᱮᱸ ᱠᱟᱛᱮᱫ ᱜᱤᱫᱽᱨᱟᱹ ᱵᱟᱦᱨᱮ ᱥᱮᱱ ᱵᱷᱮᱡᱟ ᱠᱟᱛᱮᱫ ᱡᱩᱫᱤ ᱩᱱᱟᱹᱜ ᱴᱟᱠᱟᱭ ᱤᱱᱠᱚᱢ ᱠᱮᱜᱼᱟᱭ, ᱛᱚᱵᱮ ᱡᱟᱦᱟᱸᱭ ᱠᱚᱵᱚᱱ ᱠᱟᱹᱢᱤᱭᱮᱜᱼᱟ, ᱤᱧ ᱢᱟ 5,000 ᱠᱟᱛᱮᱫ ᱥᱮᱵᱷᱤᱝ ᱠᱟᱛᱷᱟ ᱜᱤᱧ ᱞᱟᱹᱭᱮᱜᱼᱟ, 5,000 ᱠᱟᱛᱮᱫ ᱦᱚᱸ ᱡᱩᱫᱤ ᱥᱮᱵᱷᱤᱝᱟᱭ ᱢᱤᱫ ᱦᱚᱲ, ᱛᱚᱵᱮ ᱫᱚ 5 ᱥᱮᱨᱢᱟ ᱨᱮ 3 ᱞᱟᱠᱷ ᱴᱟᱠᱟᱭ ᱵᱟᱧᱪᱟᱣ ᱫᱟᱲᱮᱭᱟᱜᱼᱟᱭ᱾ ᱡᱟᱦᱟᱸ ᱛᱤᱱᱟᱹᱜ ᱜᱮ ᱟᱢ ᱜᱩᱲᱫᱟᱹᱣ ᱟᱛᱮᱫ ᱡᱚᱢ ᱢᱮ, ᱡᱟᱦᱟᱸ ᱛᱤᱱᱟᱹᱜ ᱜᱮ ᱠᱷᱚᱨᱪᱚᱭ ᱢᱮ, 5 ᱥᱮᱨᱢᱟ ᱨᱮ 3 ᱞᱟᱠᱷ ᱴᱟᱠᱟ ᱫᱚ ᱵᱟᱧᱪᱟᱜ ᱜᱮᱭᱟ᱾ ᱡᱩᱫᱤ ᱟᱢ 15, 20,000, 25,000 ᱴᱟᱠᱟᱢ ᱧᱟᱢᱮᱜᱼᱟ, 5,000 ᱠᱟᱛᱮᱫ ᱵᱟᱧᱪᱟᱣ ᱢᱮᱥᱮ, ᱛᱚ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ, ᱱᱤᱛᱚᱜ ᱫᱷᱟᱹᱵᱤᱡ ᱩᱱᱠᱩ ᱜᱤᱫᱽᱨᱟᱹ ᱫᱚ ᱤᱱᱠᱟᱹ ᱜᱮ ᱢᱮᱱᱟᱜ ᱠᱚᱣᱟ᱾ ᱩᱱᱤ ᱫᱚ ᱢᱮᱱᱠᱷᱟᱱ ᱡᱟᱦᱟᱸᱭ ᱵᱷᱮᱡᱟᱭᱮᱫ ᱠᱚᱣᱟᱭ ᱩᱱᱤ ᱫᱚ ᱠᱤᱥᱟᱹᱬ ᱤᱫᱤᱜ ᱠᱟᱱᱟᱭ᱾ ᱩᱱᱤ ᱦᱚᱲᱮ ᱠᱤᱥᱟᱹᱬᱚᱜ ᱠᱟᱱᱟᱭ, ᱚᱱᱟ ᱫᱚ ᱯᱨᱚᱵᱞᱮᱢ ᱫᱚ ᱵᱟᱝᱟ, ᱢᱮᱱᱠᱷᱟᱱ ᱡᱟᱦᱟᱸᱭ ᱠᱚ ᱠᱟᱹᱢᱤ ᱯᱮ ᱥᱮᱱᱚᱜ ᱠᱟᱱᱟ ᱩᱱᱠᱩ ᱦᱚᱸᱛᱚ ᱱᱟᱥᱮᱱᱟᱜ ᱨᱮᱦᱚᱸ ᱠᱤᱥᱟᱹᱬᱚᱜ ᱫᱚᱨᱠᱟᱨ᱾ ᱪᱮᱫᱟᱜ ᱥᱮ ᱱᱚᱜᱼᱚᱭ ᱱᱚᱝᱠᱟ ᱡᱟᱦᱟᱸ ᱤᱧ ᱦᱤᱥᱟᱹᱵᱤᱧ ᱞᱟᱹᱭ ᱠᱮᱜᱼᱟ, 3 ᱞᱟᱠᱷ ᱴᱟᱠᱟ ᱢᱟ ᱢᱤᱫ ᱦᱚᱲ ᱴᱷᱮᱡ ᱛᱟᱦᱮᱸ ᱫᱚᱨᱠᱟᱨ᱾ 3 ᱞᱟᱠᱷ ᱴᱟᱠᱟ ᱛᱮ ᱚᱲᱟᱜ ᱫᱩᱣᱟᱹᱨ ᱦᱚᱸ ᱦᱩᱭ ᱫᱟᱲᱮᱭᱟᱜᱼᱟ, ᱜᱟᱹᱰᱤ ᱢᱚᱴᱚᱨ ᱦᱚᱸ ᱦᱩᱭ ᱫᱟᱲᱮᱭᱟᱜᱼᱟ, ᱢᱮᱱᱠᱷᱟᱱ ᱪᱮᱫᱟᱜ ᱟᱯᱮ ᱴᱷᱮᱡ ᱱᱤᱛᱚᱜ ᱴᱟᱠᱟ ᱵᱟᱹᱱᱩᱜᱼᱟ, ᱩᱱᱤ ᱴᱷᱮᱡ ᱩᱱᱟᱹᱜ ᱴᱟᱠᱟ ᱦᱮᱱᱟᱜᱼᱟ? ᱢᱮᱱᱫᱚ ᱩᱱᱤ ᱫᱚ ᱟᱯᱮ ᱥᱳᱥᱚᱱᱮᱫ ᱯᱮᱭᱟᱭ, ᱩᱱᱤ ᱫᱚ ᱟᱯᱮᱭᱟᱜ ᱯᱩᱭᱥᱟᱹ ᱛᱮ ᱩᱱᱤ ᱫᱚᱭ ᱪᱚᱲᱟᱜ ᱠᱟᱱᱟ, ᱚᱱᱟ ᱫᱚ ᱟᱯᱮ ᱫᱚ ᱵᱟᱝ ᱯᱮ ᱴᱷᱤᱠᱟᱹ ᱫᱟᱲᱮᱭᱟᱜ ᱠᱟᱱᱟ᱾ ᱚᱱᱟ ᱠᱷᱟᱹᱛᱤᱨ ᱚᱱᱠᱟᱱ ᱦᱚᱲ ᱫᱚ ᱴᱷᱤᱠᱟᱹ ᱠᱚᱯᱮ, ᱜᱚᱴᱟ ᱜᱮ ᱟᱹᱛᱩ ᱫᱤᱥᱚᱢ ᱨᱮ ᱢᱮᱱᱟᱜ ᱠᱚᱣᱟ, ᱱᱚᱝᱠᱟᱱ ᱦᱚᱲ ᱫᱚᱠᱚ ᱯᱮᱨᱮᱡ ᱟᱠᱟᱱᱟ᱾ ᱟᱵᱚ ᱠᱷᱟᱴᱟᱜ ᱠᱟᱱᱟ ᱵᱚᱱ ᱟᱨ ᱢᱤᱫᱴᱟᱝ ᱟᱱᱰᱟᱨ ᱨᱮ, ᱢᱮᱱᱠᱷᱟᱱ ᱟᱵᱚ ᱫᱚ ᱴᱷᱤᱠ ᱯᱩᱭᱥᱟᱹ ᱫᱚ ᱵᱟᱵᱚᱱ ᱧᱟᱢᱮᱜᱼᱟ᱾ ᱟᱨ ᱢᱤᱫᱴᱟᱝ ᱦᱩᱰᱤᱧ ᱧᱚᱜ ᱮᱠᱡᱟᱢᱯᱚᱞ ᱤᱧ ᱞᱟᱹᱭᱟ, ᱟᱵᱚ ᱯᱟᱠᱟ ᱠᱟᱹᱢᱤ ᱵᱚᱱ ᱥᱮᱱᱚᱜ ᱠᱟᱱᱟ, ᱢᱤᱫᱴᱟᱝ ᱠᱚᱱᱴᱨᱟᱠᱴᱚᱨ, ᱩᱱᱤ ᱠᱚᱱᱴᱨᱟᱠᱴᱚᱨ ᱫᱚ ᱪᱷᱟᱹᱛᱤᱠ ᱡᱩᱫᱤ ᱦᱩᱭ ᱠᱚᱜᱼᱟᱭ, ᱧᱮᱞ ᱯᱮ ᱡᱷᱚᱛᱚ ᱢᱤᱥᱛᱨᱤᱭᱟᱜ ᱜᱮ ᱯᱩᱭᱥᱟᱹ ᱫᱚ ᱵᱟᱹᱠᱤ ᱛᱟᱦᱮᱸ ᱠᱚᱜ ᱜᱮᱭᱟ᱾ ᱢᱤᱫ ᱪᱟᱸᱫᱚᱧ ᱠᱟᱹᱢᱤ ᱠᱮᱜᱼᱟ, ᱵᱟᱨ ᱪᱟᱸᱫᱚᱧ ᱠᱟᱹᱢᱤ ᱠᱮᱜᱼᱟ, ᱵᱟᱨ ᱪᱟᱸᱫᱚ ᱨᱮ ᱡᱟᱦᱟᱸ ᱛᱤᱱᱟᱹᱜ ᱯᱩᱭᱥᱟᱹ ᱦᱩᱭᱩᱜ ᱠᱟᱛᱷᱟ, ᱡᱩᱫᱤ 50,000 ᱦᱩᱭᱩᱜ ᱠᱟᱛᱷᱟ, 50,000 ᱫᱚ ᱦᱟᱸᱜ ᱤᱧ ᱴᱷᱮᱡ ᱫᱚ ᱵᱟᱹᱱᱩᱜᱼᱟ, ᱤᱧ ᱴᱷᱮᱡ ᱫᱚ ᱦᱟᱸᱜ 20,000 ᱴᱟᱠᱟ ᱢᱮᱱᱟᱜᱼᱟ, 25,000 ᱴᱟᱠᱟ ᱢᱮᱱᱟᱜᱼᱟ, ᱟᱨ 25,000 ᱫᱚ ᱩᱱᱤ ᱴᱷᱮᱡ ᱜᱮ ᱢᱮᱱᱟᱜᱼᱟ᱾ ᱡᱩᱫᱤ ᱟᱢ ᱩᱱᱤ ᱢᱤᱥᱛᱨᱤ ᱦᱤᱥᱟᱹᱵᱮᱢ ᱠᱚᱭᱟ, ᱪᱮᱞᱟ 50,000 ᱮᱢ ᱧᱟᱢ ᱠᱟᱜᱼᱟ? ᱵᱟᱝᱟ, 25,000 ᱮ ᱮᱢ ᱠᱟᱣᱫᱤᱧᱟ, ᱟᱨ 25,000 ᱫᱚ ᱢᱮᱱᱟᱜᱼᱟ, ᱱᱚᱜᱼᱚᱭ ᱠᱟᱹᱢᱤ ᱤᱫᱤ ᱞᱮᱠᱷᱟᱱ ᱦᱟᱸᱜ ᱩᱱᱤ ᱤᱢᱟᱹᱧᱟᱭ᱾ ᱵᱤᱞ ᱟᱹᱣᱨᱤ ᱩᱴᱷᱟᱹᱜᱼᱟ᱾ ᱵᱤᱞ ᱡᱩᱫᱤ ᱵᱟᱝ ᱩᱴᱷᱟᱹᱜ ᱠᱟᱱᱟ, ᱩᱱᱤ ᱡᱩᱫᱤ ᱵᱟᱹᱠᱤ ᱫᱚᱦᱚᱭᱮᱜᱼᱟᱭ, ᱛᱚᱵᱮ ᱟᱡᱟᱜ ᱵᱤᱞ ᱫᱚ ᱪᱤᱠᱟᱹᱛᱮ ᱜᱟᱱᱚᱜ ᱠᱟᱱ ᱛᱟᱭᱟ? ᱟᱡᱟᱜ ᱚᱲᱟᱜ ᱵᱤᱞ ᱫᱚ ᱪᱤᱠᱟᱹᱛᱮ ᱜᱟᱱᱚᱜ ᱠᱟᱱᱟ? ᱚᱲᱟᱜ ᱨᱮᱢᱟ ᱡᱷᱚᱛᱚ ᱚᱲᱟᱜ ᱠᱚᱢᱟ ᱠᱮᱴᱮᱡ ᱤᱫᱤᱜ ᱠᱟᱱ ᱛᱟᱭᱟ, ᱜᱟᱹᱰᱤ ᱢᱚᱴᱚᱨᱮ ᱠᱤᱨᱤᱧ ᱤᱫᱤᱭᱮᱜᱼᱟᱭ, ᱩᱱᱤ ᱵᱟᱠᱷᱨᱟ ᱫᱚ ᱯᱩᱭᱥᱟᱹ ᱫᱚ ᱦᱮᱡ ᱟᱭ ᱠᱟᱱᱟ, ᱢᱤᱥᱛᱨᱤ ᱮᱢ ᱵᱟᱠᱷᱨᱟ ᱫᱚ ᱯᱩᱭᱥᱟᱹ ᱫᱚ ᱵᱟᱹᱱᱩᱜᱼᱟ᱾ ᱢᱮᱱᱫᱚ ᱱᱚᱰᱮ ᱠᱷᱚᱡ ᱟᱢ ᱢᱤᱥᱛᱨᱤ ᱞᱮᱠᱟᱱ ᱦᱚᱲ ᱠᱚ ᱡᱩᱫᱤ ᱢᱮᱱᱟᱜ ᱯᱮᱭᱟ, ᱧᱮᱞᱮᱫ ᱟᱯᱮ, ᱴᱷᱤᱠᱟᱹᱜ ᱯᱮ, ᱱᱚᱰᱮ ᱠᱷᱚᱡ ᱟᱯᱮ ᱴᱷᱤᱠᱟᱹᱜ, ᱟᱯᱮ ᱫᱚᱯᱮ ᱥᱳᱥᱚᱱ ᱦᱚᱪᱚᱜ ᱠᱟᱱᱟ᱾ ᱩᱱᱤ ᱟᱯᱮ ᱯᱮ ᱞᱟᱹᱭᱮᱜᱼᱟ ᱠᱟᱹᱢᱤ ᱮᱢ ᱠᱟᱣᱟᱫ ᱞᱮᱭᱟᱭ, ᱵᱟᱝ, ᱠᱟᱹᱢᱤ ᱮᱢ ᱠᱟᱣᱟᱫ ᱯᱮᱭᱟ ᱚᱱᱟ ᱫᱚ ᱢᱟᱨᱟᱝ ᱠᱟᱛᱷᱟ ᱵᱟᱝ, ᱟᱯᱮᱭᱟᱜ ᱯᱩᱭᱥᱟᱹ ᱛᱮ ᱩᱱᱤ ᱪᱚᱲᱟᱜ ᱠᱟᱱᱟᱭ, ᱟᱯᱮᱭᱟᱜ ᱯᱩᱭᱥᱟᱹ ᱩᱱᱤ ᱢᱟᱨᱟᱣᱮᱜᱼᱟᱭ, ᱚᱱᱟ ᱫᱚ ᱵᱟᱝ ᱯᱮ ᱴᱷᱤᱠᱟᱹ ᱫᱟᱲᱮᱭᱟᱜ ᱠᱟᱱᱟ᱾ ᱟᱯᱮ 50,000 ᱦᱩᱭ ᱟᱠᱟᱱ ᱛᱟᱯᱮᱭᱟ ᱯᱩᱭᱥᱟᱹ, 25,000 ᱛᱮ ᱪᱤᱠᱟᱹ ᱛᱮᱯᱮ ᱨᱟᱹᱥᱠᱟᱹᱜ ᱠᱟᱱᱟ? 50,000 ᱟᱹᱫᱟᱹᱭ ᱯᱮ᱾ ᱦᱚᱸ, ᱤᱱᱟᱹ ᱢᱤᱫ ᱵᱟᱨ ᱦᱟᱡᱟᱨ ᱛᱟᱦᱮᱱᱟ ᱵᱟᱹᱠᱤ, ᱚᱱᱟ ᱫᱚ ᱵᱷᱮᱜᱟᱨ ᱠᱟᱛᱷᱟ, ᱢᱮᱱᱠᱷᱟᱱ 50,000 ᱡᱟᱭᱜᱟ ᱨᱮ ᱟᱹᱰᱤᱜᱟᱱ ᱦᱚᱲ 20,000 ᱠᱚ ᱧᱟᱢᱮᱜᱼᱟ, 10,000 ᱠᱚ ᱧᱟᱢᱮᱜᱼᱟ, 20, 30, 40, 50 ᱚᱱᱠᱟ ᱦᱚᱸ ᱵᱟᱹᱠᱤ ᱢᱮᱱᱟᱜᱼᱟ ᱢᱤᱥᱛᱨᱤ ᱠᱚᱣᱟᱜ᱾ ᱟᱹᱰᱤᱜᱟᱱ ᱨᱮᱠᱚᱨᱰᱤᱧ ᱟᱸᱡᱚᱢ ᱠᱟᱜᱼᱟ ᱱᱚᱝᱠᱟ᱾ ᱚᱱᱠᱟ ᱜᱮ ᱩᱱᱤ ᱵᱟᱦᱨᱮ ᱫᱤᱥᱚᱢ ᱡᱟᱦᱟᱸᱭ ᱵᱷᱮᱡᱟᱭᱮᱫ ᱠᱚᱣᱟᱭ ᱜᱤᱫᱽᱨᱟᱹ, ᱛᱚ ᱩᱱᱤᱭᱟᱜ ᱠᱟᱛᱷᱟᱧ ᱞᱟᱹᱭᱮᱜᱼᱟ, ᱚᱱᱠᱟᱱ ᱠᱚ ᱦᱚᱸ ᱟᱹᱰᱤᱜᱟᱱ ᱟᱹᱛᱩ ᱫᱤᱥᱚᱢ ᱨᱮ ᱢᱮᱱᱟᱜ ᱠᱚᱣᱟ, ᱡᱟᱦᱟᱸᱭ ᱠᱤ ᱩᱱᱠᱩ ᱱᱤᱛᱚᱜ ᱫᱷᱟᱹᱵᱤᱡ ᱯᱩᱭᱥᱟᱹ ᱵᱟᱠᱚ ᱧᱟᱢ ᱪᱟᱵᱟ ᱠᱟᱜᱼᱟ᱾ ᱩᱱᱠᱩ ᱜᱤᱫᱽᱨᱟᱹ ᱠᱩᱞᱤ ᱠᱚᱯᱮ, ᱩᱱᱠᱩ ᱠᱚ ᱞᱟᱹᱭᱟ, "ᱤᱧ ᱟᱨᱦᱚᱸᱧ ᱧᱟᱢᱟ 30,000 ᱴᱟᱠᱟ, ᱤᱧ ᱟᱨᱦᱚᱸᱧ ᱧᱟᱢᱟ 50,000 ᱴᱟᱠᱟ, ᱤᱧ ᱟᱨᱦᱚᱸᱧ ᱧᱟᱢᱟ 10,000 ᱴᱟᱠᱟ᱾" ᱩᱱᱟᱹᱜ ᱮᱢ ᱧᱟᱢᱟ, ᱩᱱᱟᱹᱜ ᱮᱢ ᱵᱟᱹᱠᱤᱭᱮᱱᱟ ᱪᱤᱠᱟᱹᱛᱮ? ᱩᱱᱟᱹᱜ ᱡᱩᱫᱤ ᱯᱩᱭᱞᱩ ᱪᱟᱸᱫᱚ ᱨᱮᱜᱮᱢ ᱴᱷᱤᱠᱟᱹ ᱠᱮᱜᱼᱟ, ᱱᱤᱱᱟᱹᱜ ᱯᱩᱭᱥᱟᱹ ᱛᱤᱧ ᱱᱤᱱᱟᱹᱜ ᱤᱧ ᱧᱟᱢ ᱠᱮᱜᱼᱟ, ᱡᱩᱫᱤ ᱱᱟᱥᱮᱱᱟᱜ ᱵᱟᱹᱠᱤ ᱜᱮᱭᱟ, ᱴᱷᱤᱠ ᱜᱮᱭᱟ, ᱫᱚᱥᱟᱨ ᱪᱟᱸᱫᱚᱢ ᱧᱮᱞᱟ, ᱵᱟᱨ ᱪᱟᱸᱫᱚ ᱨᱮ ᱡᱩᱫᱤ ᱵᱟᱢ ᱧᱟᱢ ᱞᱮᱜᱼᱟ, ᱩᱴᱷᱟᱹᱣ ᱦᱤᱡᱩᱜ ᱢᱮ᱾ ᱩᱴᱷᱟᱹᱣ ᱦᱤᱡᱩᱜ ᱢᱮ᱾ ᱟᱨ ᱩᱴᱷᱟᱹᱣ ᱦᱮᱡ ᱯᱚᱨᱮ ᱚᱱᱟ ᱯᱩᱭᱥᱟᱹ ᱫᱚ ᱯᱩᱨᱟᱹ ᱟᱹᱫᱟᱹᱭ ᱢᱮ, ᱛᱟᱯᱟᱢ ᱟᱛᱮᱫ ᱨᱮᱦᱚᱸ ᱟᱹᱫᱟᱹᱭ ᱢᱮ᱾ ᱟᱵᱚᱨᱮᱱ ᱦᱚᱲ ᱫᱚᱠᱚ ᱵᱷᱟᱹᱵᱤᱭᱟ, ᱢᱤᱫ ᱪᱟᱸᱫᱳ ᱨᱮᱱᱟᱜ ᱫᱚᱨᱢᱟ 5000 ᱛᱤᱧ, 5000 ᱤᱧ ᱧᱟᱢ ᱠᱮᱜᱼᱟ, 5000 ᱫᱚ ᱢᱤᱫ ᱪᱟᱸᱫᱳ ᱨᱮᱱᱟᱜ ᱫᱚᱨᱢᱟ ᱛᱤᱧ, ᱢᱮᱱᱠᱷᱟᱱ ᱤᱧ ᱫᱩᱧ ᱠᱟᱹᱢᱤ ᱠᱟᱜᱼᱟ ᱢᱤᱫ ᱪᱟᱸᱫᱳ 10 ᱫᱤᱱ᱾ ᱢᱤᱫ ᱪᱟᱸᱫᱳ 10 ᱫᱤᱱ ᱨᱮᱱᱟᱜ ᱯᱩᱭᱥᱟᱹ ᱫᱚ ᱩᱱᱠᱩ ᱠᱚ ᱩᱴᱷᱟᱹᱣᱮᱜᱼᱟ, ᱡᱟᱦᱟᱸᱭ ᱠᱚ ᱠᱟᱹᱢᱤ ᱠᱚ ᱵᱷᱮᱡᱟᱭᱮᱫ ᱠᱚᱣᱟ ᱜᱤᱫᱽᱨᱟᱹ᱾ ᱟᱨ ᱞᱮᱵᱚᱨ ᱜᱤᱫᱽᱨᱟᱹ ᱫᱚ ᱩᱱᱤ ᱫᱚᱭ ᱧᱟᱢᱮᱜᱼᱟᱭ ᱢᱤᱫ ᱪᱟᱸᱫᱳ ᱨᱮᱱᱟᱜ ᱯᱩᱭᱥᱟᱹ᱾ ᱩᱱᱤ ᱡᱩᱫᱤ ᱟᱨ 10 ᱫᱤᱱ ᱨᱮᱱᱟᱜ ᱮ ᱠᱚᱠᱚᱭ ᱠᱟᱱᱟ, ᱩᱱᱤ ᱠᱚ ᱢᱮᱛᱟᱭᱟ, "ᱟᱢ ᱢᱟᱢ ᱩᱴᱷᱟᱹᱣ ᱦᱮᱡ ᱮᱱᱟ, ᱟᱢ ᱫᱚᱢ ᱩᱴᱷᱟᱹᱣ ᱦᱮᱡ ᱟᱠᱟᱱᱟ, ᱚᱱᱟ 10 ᱫᱤᱱ ᱨᱮᱱᱟᱜ ᱯᱩᱭᱥᱟᱹ ᱫᱚ ᱵᱟᱢ ᱧᱟᱢᱟ᱾" ᱟᱵᱚ ᱡᱩᱫᱤ ᱵᱚᱱ ᱦᱤᱥᱟᱹᱵᱟ, 10 ᱫᱤᱱ ᱨᱮᱱᱟᱜ ᱯᱩᱭᱥᱟᱹ ᱡᱩᱫᱤ 300 ᱠᱟᱛᱮᱫ ᱜᱮ ᱛᱟᱭ ᱢᱩᱡᱽᱨᱤ, 10 ᱫᱤᱱ ᱨᱮᱱᱟᱜ 3000 ᱴᱟᱠᱟ᱾ ᱡᱩᱫᱤ ᱢᱤᱫ ᱪᱟᱸᱫᱳ ᱨᱮ ᱢᱚᱬᱮ ᱜᱚᱴᱟᱝ ᱜᱤᱫᱽᱨᱟᱹ ᱠᱚ ᱩᱴᱷᱟᱹᱣ ᱦᱤᱡᱩᱜ ᱠᱟᱱᱟ, ᱛᱚᱵᱮ ᱫᱚ 15,000 ᱴᱟᱠᱟ ᱩᱱᱤ ᱚᱸᱰᱮ ᱠᱷᱚᱱᱮ ᱧᱟᱢ ᱠᱮᱜᱼᱟᱭ ᱮᱠᱥᱴᱨᱟ ᱯᱩᱭᱥᱟᱹ, ᱚᱱᱟ ᱫᱚ ᱟᱡᱟᱜ ᱞᱟᱵᱷᱚ᱾ ᱟᱨ ᱵᱟᱫᱽ ᱵᱟᱹᱠᱤ ᱡᱟᱦᱟᱸ ᱛᱤᱱᱟᱹᱜ ᱟᱯᱮᱭᱟᱜ ᱫᱚᱨᱢᱟ, ᱚᱸᱰᱮ ᱠᱷᱚᱡ ᱢᱟ ᱟᱨᱦᱚᱸ ᱟᱡ ᱮ ᱠᱟᱹᱴᱤ ᱫᱚᱦᱚᱭᱮᱜᱼᱟ, ᱚᱱᱟ ᱦᱤᱥᱟᱹᱵ ᱫᱚ ᱵᱟᱯᱮ ᱧᱟᱢ ᱫᱟᱲᱮᱭᱟᱜᱼᱟ᱾ ᱟᱵᱚ ᱠᱚᱣᱟᱜ ᱩᱭᱦᱟᱹᱨ ᱫᱚ ᱦᱩᱭᱩᱜ ᱠᱟᱱᱟ, ᱡᱩᱫᱤ ᱤᱧ 10 ᱫᱤᱱ ᱨᱮᱱᱟᱜ ᱯᱩᱭᱥᱟᱹ ᱵᱟᱹᱧ ᱧᱟᱢ ᱠᱟᱜᱼᱟ, ᱴᱷᱤᱠ ᱜᱮᱭᱟ, 3000 ᱴᱟᱠᱟ ᱛᱚ, 3000 ᱛᱮᱫᱚ ᱚᱠᱟᱨᱮ ᱠᱤᱥᱟᱹᱬᱚᱜᱼᱟᱭ? ᱚᱱᱮ ᱚᱱᱟ ᱵᱚᱱ ᱵᱷᱟᱹᱵᱤᱭᱮᱜᱼᱟ᱾ 3000 ᱛᱮᱫᱚ ᱥᱟᱹᱨᱤᱜᱮ ᱩᱱᱤ ᱫᱚ ᱵᱟᱭ ᱠᱤᱥᱟᱹᱬᱚᱜᱼᱟᱭ, ᱢᱮᱱᱠᱷᱟᱱ 10 ᱞᱳᱠᱟᱜ ᱡᱩᱫᱤ 3000 ᱠᱟᱛᱮ ᱮ ᱧᱟᱢᱟᱭ, ᱛᱚᱵᱮ ᱫᱚᱭ ᱠᱤᱥᱟᱹᱬᱚᱜᱼᱟᱭ᱾ 50 ᱞᱳᱠᱟᱜ ᱡᱩᱫᱤ 3000 ᱠᱟᱛᱮ ᱮ ᱧᱟᱢᱟᱭ, ᱛᱚᱵᱮ ᱠᱚ ᱠᱤᱥᱟᱹᱬᱚᱜᱼᱟᱭ᱾ 100 ᱦᱚᱲᱟᱜ ᱡᱩᱫᱤ 3000 ᱠᱟᱛᱮ ᱮ ᱧᱟᱢᱟᱭ, ᱛᱚᱵᱮ ᱫᱚᱭ ᱠᱤᱥᱟᱹᱬᱚᱜᱼᱟᱭ᱾ ᱚᱱᱮ ᱚᱱᱟ ᱫᱚ ᱛᱤᱥ ᱦᱚᱸ ᱵᱟᱵᱚᱱ ᱵᱷᱟᱹᱵᱤᱭᱮᱜᱼᱟ᱾ ᱟᱵᱚ ᱵᱚᱱ ᱠᱟᱹᱢᱤ ᱠᱟᱜᱼᱟ, 10 ᱫᱤᱱᱟᱜ ᱯᱩᱭᱥᱟᱹ ᱦᱚᱸ ᱪᱮᱫᱟᱜ ᱤᱧ ᱟᱴᱠᱟᱣᱟ? ᱡᱩᱫᱤ ᱵᱟᱭ ᱮᱢᱚᱜ ᱠᱟᱱᱟᱭ, ᱛᱟᱯᱟᱢ ᱢᱮ ᱩᱱᱤ ᱥᱟᱞᱟᱜ, ᱠᱮᱥ ᱟᱭ ᱢᱮ, ᱠᱮᱥ ᱟᱭ ᱢᱮ ᱪᱟᱞᱟᱣ ᱠᱟᱛᱮᱫ᱾ ᱚᱱᱮ ᱚᱱᱠᱟ ᱠᱟᱛᱷᱟ᱾ ᱚᱱᱟ ᱠᱷᱟᱹᱛᱤᱨ ᱡᱩᱫᱤ ᱵᱚᱱ ᱠᱟᱹᱢᱤ ᱠᱟᱜᱼᱟ, ᱚᱱᱟ ᱯᱩᱭᱥᱟᱹ ᱫᱚ ᱱᱤᱦᱟᱹᱛᱤ ᱧᱟᱢ ᱪᱟᱵᱟ ᱜᱮ ᱞᱟᱹᱠᱛᱤ᱾ ᱟᱹᱰᱤᱜᱟᱱ ᱦᱚᱲ ᱫᱚ ᱵᱟᱵᱚᱱ ᱧᱟᱢ ᱪᱟᱵᱟᱭᱮᱜᱼᱟ᱾ ᱪᱷᱟᱹᱛᱤᱠ ᱦᱚᱲ ᱪᱮᱫᱟᱜ ᱟᱵᱚ ᱠᱚ ᱴᱟᱨᱜᱮᱴ ᱵᱚᱱᱟ? ᱴᱟᱨᱜᱮᱴ ᱨᱮᱱᱟᱜ ᱢᱩᱠᱠᱷᱚ ᱠᱟᱨᱚᱱ ᱫᱚ ᱦᱩᱭᱩᱜ ᱠᱟᱱᱟ, ᱟᱵᱚ ᱫᱚᱵᱚᱱ ᱵᱚᱠᱟ ᱧᱚᱜ ᱜᱮᱭᱟ, ᱟᱵᱚ ᱫᱚ ᱡᱟᱹᱥᱛᱤ ᱵᱟᱵᱚᱱ ᱨᱚᱲᱟ᱾ ᱚᱱᱟ ᱠᱷᱟᱹᱛᱤᱨ ᱟᱵᱚ ᱫᱚ ᱡᱟᱦᱟᱱᱟᱜ ᱮ ᱢᱮᱛᱟᱜ ᱢᱮᱭᱟᱭ, ᱚᱱᱟ ᱜᱮᱢ ᱠᱟᱹᱢᱤ ᱠᱮᱜᱼᱟ᱾ ᱪᱟᱞᱟᱣᱮᱱᱟᱢ, ᱱᱤᱱᱟᱹᱜ ᱛᱟᱢ ᱫᱚᱨᱢᱟ, ᱦᱟᱸᱰᱮ ᱱᱤᱱᱟᱹᱜ ᱠᱷᱚᱨᱪᱟᱭᱮᱱᱟ, ᱦᱟᱸᱰᱮ ᱱᱤᱱᱟᱹᱜ ᱠᱷᱚᱨᱪᱟ, ᱢᱩᱪᱟᱹᱫ ᱨᱮ ᱦᱤᱥᱟᱹᱵᱮ ᱫᱮᱠᱷᱟᱣᱟᱫ ᱢᱮ, ᱟᱢ ᱫᱚ ᱵᱟᱧᱪᱟᱣᱟᱫ ᱢᱮᱭᱟ 2000 ᱴᱟᱠᱟ᱾ ᱤᱱᱟᱹ ᱛᱮᱜᱮᱢ ᱦᱩᱸ ᱠᱮᱜᱼᱟ, ᱳ ᱦᱳᱭ, 2000 ᱜᱮ ᱵᱟᱧᱪᱟᱣ ᱠᱟᱣᱫᱤᱧᱟ, ᱦᱟᱸᱰᱮ ᱱᱩᱱᱟᱹᱜ ᱠᱷᱚᱨᱪᱟᱭᱮᱱᱟ, ᱱᱟᱸᱰᱮ ᱟᱯᱱᱟᱨ ᱢᱟ ᱵᱟᱢ ᱵᱟᱲᱟᱭᱟ᱾ ᱟᱨ ᱪᱷᱟᱹᱛᱤᱠ ᱦᱚᱲ ᱟᱡ ᱪᱮᱫ ᱠᱷᱟᱹᱛᱤᱨ ᱞᱮᱵᱚᱨ ᱵᱟᱭ ᱵᱷᱮᱡᱟᱭᱮᱫ ᱠᱚᱣᱟᱭ? ᱪᱷᱟᱹᱛᱤᱠ ᱦᱚᱲ ᱫᱚ ᱩᱱᱠᱩ ᱫᱚ ᱡᱷᱚᱛᱚ ᱠᱚ ᱵᱟᱲᱟᱭᱟ, ᱩᱱᱠᱩ ᱫᱚᱠᱚ ᱨᱚᱲ ᱨᱩᱣᱟᱹᱲᱟ, ᱱᱤᱱᱟᱹᱜ ᱯᱩᱭᱥᱟᱹ ᱱᱚᱝᱠᱟᱭᱮᱱᱟ, ᱱᱤᱱᱟᱹᱜ ᱟᱨ ᱚᱠᱟᱭᱮᱱᱟ᱾ ᱟᱵᱚᱨᱮᱱ ᱦᱚᱲ ᱫᱚ ᱪᱮᱫ ᱦᱚᱸ ᱵᱟᱢ ᱞᱟᱹᱭᱟ, ᱟᱨ ᱵᱚᱛᱚᱨ ᱱᱟᱥᱮᱱᱟᱜ ᱛᱟᱦᱮᱱᱟ, ᱩᱱᱤ ᱛᱤᱱ ᱢᱟᱨᱟᱝ ᱦᱚᱲ ᱠᱟᱱᱟᱭ, ᱩᱱᱤ ᱥᱟᱞᱟᱜ ᱤᱧ ᱞᱟᱜᱟᱜᱼᱟ, ᱤᱧ ᱵᱟᱹᱧ ᱫᱟᱲᱮᱭᱟᱜᱼᱟ, ᱢᱮᱱ ᱫᱚ ᱱᱚᱜᱼᱚᱭ ᱱᱚᱝᱠᱟ ᱠᱷᱟᱹᱯᱟᱹᱨᱤ ᱠᱚᱛᱮ, ᱟᱨ ᱵᱟᱠᱷᱟᱡ ᱫᱚ ᱴᱟᱠᱟ ᱯᱩᱭᱥᱟᱹ ᱨᱮᱦᱚᱸ ᱠᱮᱥ ᱠᱟᱥ ᱠᱟᱛᱷᱟ ᱪᱟᱞᱟᱜ ᱠᱷᱟᱱ ᱫᱚ ᱟᱵᱚ ᱫᱚ ᱵᱟᱵᱚᱱ ᱫᱟᱲᱮᱭᱟᱜᱼᱟ, ᱪᱮᱫᱟᱜ ᱵᱚᱱ ᱞᱟᱜᱟᱜᱼᱟ ᱩᱱᱤ ᱥᱟᱞᱟᱜ? ᱚᱱᱮ ᱚᱱᱟᱜᱮ ᱟᱹᱰᱤ ᱢᱟᱨᱟᱝ ᱵᱷᱩᱞ ᱛᱟᱵᱚᱱ᱾ ᱚᱱᱮ ᱚᱱᱟ ᱠᱷᱟᱹᱛᱤᱨ ᱜᱮ ᱟᱵᱚ ᱫᱚ ᱞᱟᱛᱟᱨ ᱨᱮᱵᱚᱱ ᱛᱟᱦᱮᱱ ᱠᱟᱱᱟ᱾ ᱩᱱᱤ ᱟᱹᱰᱤᱜᱟᱱ ᱯᱩᱭᱥᱟᱹ ᱵᱚᱱ ᱮᱢ ᱜᱤᱰᱤᱭᱟᱭ ᱠᱟᱱᱟ, ᱟᱵᱚᱣᱟᱜ ᱯᱩᱭᱥᱟᱹ, ᱟᱵᱚ ᱫᱚ ᱵᱟᱝᱵᱚᱱ ᱴᱷᱤᱠᱟᱹ ᱫᱟᱲᱮᱭᱟᱜ ᱠᱟᱱᱟ᱾ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮ ᱥᱟᱱᱟᱢ ᱠᱚᱧ ᱪᱤᱨᱜᱟᱹᱞ ᱦᱚᱪᱚᱭᱮᱫ ᱯᱮ ᱛᱟᱵᱚᱱᱟ᱾ ᱡᱟᱦᱟᱸ ᱛᱤᱱᱟᱹᱜ ᱜᱮ ᱞᱮᱵᱚᱨ ᱦᱮᱱᱟᱜ ᱯᱮᱭᱟ ᱟᱵᱚ ᱵᱷᱟᱨᱚᱛ ᱫᱤᱥᱚᱢ ᱨᱮ, ᱟᱨ ᱦᱚᱲᱟᱜ ᱠᱟᱛᱷᱟ ᱛᱮ ᱵᱟᱦᱨᱮ ᱫᱤᱥᱚᱢ ᱯᱮ ᱪᱟᱞᱟᱣ ᱟᱠᱟᱱᱟ, ᱪᱷᱟᱹᱛᱤᱠ ᱦᱚᱲᱟᱜ ᱠᱟᱛᱷᱟ ᱛᱮ, ᱩᱱᱠᱩ ᱴᱷᱮᱡ ᱠᱷᱚᱡ ᱢᱟᱱᱮ ᱡᱚᱵᱚᱨᱫᱚᱥᱛ ᱯᱩᱭᱥᱟᱹ ᱟᱹᱫᱟᱹᱭ ᱯᱮ᱾ ᱡᱩᱫᱤ ᱵᱟᱠᱚ ᱮᱢᱟ ᱯᱮ ᱠᱟᱱᱟ, ᱮᱴᱟᱜ ᱥᱮᱱᱛᱮ ᱦᱚᱨ ᱧᱮᱞ ᱛᱟᱵᱚᱱ ᱯᱮ᱾ ᱟᱨ ᱡᱟᱦᱟᱸ ᱛᱤᱱᱟᱹᱜ ᱜᱮ ᱟᱹᱛᱩ ᱫᱤᱥᱚᱢ ᱨᱮ ᱱᱚᱝᱠᱟ ᱯᱮ ᱥᱳᱥᱚᱱ ᱦᱚᱪᱚᱜ ᱠᱟᱱ ᱛᱟᱵᱚᱱᱟ, ᱛᱚᱵᱮ ᱫᱚ ᱟᱯᱮ ᱩᱱᱠᱩ ᱥᱟᱞᱟᱜ ᱞᱟᱹᱲᱦᱟᱹᱭ ᱯᱮ ᱟᱨ ᱦᱚᱠ ᱨᱮᱱᱟᱜ ᱯᱩᱭᱥᱟᱹ ᱫᱚ, ᱟᱯᱮᱭᱟᱜ ᱯᱚᱨᱤᱥᱨᱚᱢ ᱯᱩᱭᱥᱟᱹ ᱫᱚ ᱡᱟᱦᱟᱸ ᱞᱮᱠᱟ ᱨᱮ ᱩᱱᱠᱩ ᱴᱷᱮᱡ ᱠᱷᱚᱡ ᱟᱹᱫᱟᱹᱭ ᱛᱟᱵᱚᱱ ᱯᱮ᱾ ᱱᱚᱣᱟ ᱠᱟᱛᱷᱟ ᱜᱤᱧ ᱞᱟᱹᱭ ᱥᱚᱫᱚᱨ ᱠᱮᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾